ᱛᱟᱞᱟ ᱟᱫᱷᱟ ᱧᱤᱫᱟᱹ ᱨᱮ ᱡᱟᱹᱯᱤᱫ ᱵᱷᱟᱸᱜᱚᱲ ᱮᱱᱟ, ᱵᱟᱝ ᱯᱩᱨᱩᱱ ᱞᱮᱱᱟ ᱟᱥᱟ ᱨᱮᱱᱟᱜ ᱟᱸᱥ ᱩᱭᱦᱟᱹᱨ ᱠᱩᱠᱢᱩ᱾ ᱫᱤᱱ ᱵᱮᱲᱟ ᱡᱟᱹᱯᱤᱫ ᱨᱮ ᱛᱮᱦᱮᱧ ᱫᱷᱟᱜ ᱯᱚᱴᱚᱢ ᱮᱱᱟᱭ ᱥᱟᱞᱠᱷᱟᱱ ᱢᱩᱨᱢᱩ᱾ ᱡᱟᱦᱟᱸᱭ ᱥᱟᱞᱠᱷᱟᱱ ᱦᱟᱺᱰᱤ ᱪᱚᱰᱚᱨ ᱵᱟᱹᱜᱤ ᱠᱟᱛᱮ ᱫᱟᱜ ᱪᱚᱰᱚᱨ ᱨᱮᱱᱟᱜ ᱦᱚᱨ ᱰᱟᱦᱟᱨᱮ ᱩᱫᱩᱜᱮᱫ ᱛᱟᱦᱮᱸᱫ, ᱡᱟᱦᱟᱸᱭ ᱥᱟᱞᱠᱷᱟᱱ ᱡᱟᱦᱮᱨ ᱨᱮ ᱡᱤᱣᱤᱫ ᱵᱚᱸᱜᱟ ᱢᱮᱱᱛᱮ ᱛᱷᱟᱯᱚᱱ ᱥᱟᱹᱨᱤᱜ ᱠᱟᱱ ᱛᱟᱦᱮᱸᱫ, ᱡᱟᱦᱟᱸᱭ ᱥᱟᱞᱠᱷᱟᱱ ᱥᱟᱶᱛᱟ ᱥᱚᱢᱟᱡᱮ ᱛᱚᱜᱚᱡ ᱞᱚᱦᱚᱢᱮᱫ ᱛᱟᱦᱮᱸᱫ, ᱩᱱᱤ ᱥᱟᱞᱠᱷᱟᱱ ᱛᱮᱦᱮᱧ ᱛᱤᱡᱩ ᱞᱮᱠᱟ ᱠᱚ ᱦᱚᱴᱟᱜ ᱥᱟᱦᱟ ᱠᱮᱫᱮᱭᱟ, ᱜᱮᱜᱮᱫᱨᱮᱧ ᱞᱮᱠᱟ ᱠᱚ ᱡᱚᱜ ᱥᱟᱦᱟ ᱠᱮᱫᱮᱭᱟ, ᱰᱟᱹᱝᱨᱤ ᱞᱮᱠᱟ ᱠᱚ ᱞᱟᱜᱟ ᱥᱟᱦᱟ ᱠᱮᱫᱮᱭᱟ, ᱯᱩᱥᱤ ᱞᱮᱠᱟ ᱠᱚ ᱠᱩᱫᱟᱹᱣ ᱠᱮᱫᱮᱭᱟ, ᱥᱮᱛᱟ ᱞᱮᱠᱟ ᱠᱚ ᱠᱷᱟᱵᱚᱲ ᱠᱮᱫᱮᱭᱟ᱾ ᱛᱮᱦᱮᱧ ᱩᱱᱤ ᱥᱟᱞᱠᱷᱟᱱ ᱡᱤᱣᱤᱫ ᱵᱚᱸᱜᱟᱭ ᱜᱚᱡ ᱥᱟᱹᱨᱤᱭᱮᱱᱟ᱾ ᱟᱵᱚᱣᱟᱜ ᱥᱚᱱᱟ ᱞᱮᱠᱟᱱ ᱥᱟᱶᱛᱟ ᱡᱟᱦᱟᱸ ᱜᱮᱞᱮᱡ ᱴᱟᱺᱰᱤ ᱠᱩᱧ ᱫᱟᱜ ᱞᱮᱠᱟ ᱨᱤᱞᱟᱹᱢᱟᱞᱟ ᱛᱟᱦᱮᱸ ᱠᱟᱱᱟ, ᱢᱮᱱᱠᱷᱟᱱ ᱚᱱᱟ ᱥᱟᱶᱛᱟ ᱨᱮ ᱥᱩᱭᱟᱹ ᱥᱮᱸᱜᱮᱞ ᱥᱟᱞᱜᱟᱣ ᱠᱮᱜᱼᱟᱭ ᱚᱠᱚᱭ? ᱥᱟᱞᱠᱷᱟᱱ ᱢᱩᱨᱢᱩ᱾ ᱛᱚᱵᱮ ᱥᱟᱞᱠᱷᱟᱱ ᱢᱩᱨᱢᱩ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱴᱷᱟᱶ ᱨᱮ, ᱟᱹᱰᱤ ᱦᱚᱲ ᱥᱟᱢᱟᱝ ᱨᱮ ᱞᱟᱹᱭᱩᱜ ᱠᱟᱱ ᱛᱟᱦᱮᱸᱜ ᱮ ᱟᱡ ᱟᱡᱛᱮ ᱡᱤᱣᱤᱫ ᱵᱚᱸᱜᱟ᱾ ᱦᱚᱸ, ᱦᱚᱲᱟᱜ ᱢᱚᱪᱟ ᱨᱮ ᱞᱟᱹᱭ ᱚᱰᱚᱠᱚᱜ ᱠᱟᱱ ᱛᱟᱦᱮᱸᱫ, ᱢᱮᱱᱠᱷᱟᱱ ᱟᱡ ᱦᱚᱸ ᱚᱱᱟ ᱠᱟᱛᱷᱟ ᱜᱮ ᱥᱟᱵ ᱨᱟᱠᱟᱵ ᱥᱟᱹᱨᱤ ᱞᱮᱜᱼᱟᱭ ᱡᱮ ᱤᱧ ᱫᱚ ᱥᱟᱹᱨᱤᱜᱮ ᱡᱤᱣᱤᱫ ᱵᱚᱸᱜᱟ ᱠᱟᱹᱱᱟᱹᱧ᱾ ᱛᱚᱵᱮ ᱛᱮᱦᱮᱧ ᱵᱤᱨ ᱦᱟᱯᱲᱟᱢ ᱠᱚ ᱥᱟᱶᱨᱮ ᱟᱡᱟᱜ ᱯᱷᱳᱴᱳ ᱢᱚᱦᱚᱨ ᱪᱤᱛᱟᱹᱨ, ᱛᱮᱦᱮᱧ ᱡᱟᱦᱮᱨ ᱠᱚᱨᱮᱱ ᱵᱚᱸᱜᱟ ᱵᱩᱨᱩ ᱥᱟᱶᱛᱮ ᱟᱡᱟᱜ ᱯᱷᱳᱴᱳ ᱢᱚᱦᱚᱨ ᱪᱤᱛᱟᱹᱨ᱾ ᱢᱮᱱᱠᱷᱟᱱ ᱛᱮᱦᱮᱧ ᱟᱵᱚᱣᱟᱜ ᱥᱟᱶᱛᱟ ᱨᱮ, ᱟᱵᱚᱣᱟᱜ ᱥᱚᱢᱟᱡᱽ ᱨᱮ ᱛᱤᱱᱟᱹᱜ ᱢᱟᱨᱟᱝ ᱵᱟᱹᱲᱤᱡ, ᱛᱤᱱᱟᱹᱜ ᱢᱟᱨᱟᱝ ᱠᱷᱟᱨᱟᱯ ᱦᱩᱭᱩᱜ ᱠᱟᱱ ᱛᱟᱦᱮᱸᱫ᱾ ᱛᱚᱵᱮ ᱛᱮᱦᱮᱧ ᱡᱟᱦᱟᱸ ᱜᱟᱲ ᱨᱮ, ᱡᱟᱦᱟᱸ ᱮᱨᱤᱭᱟ ᱨᱮ, ᱡᱟᱦᱟᱸ ᱫᱤᱥᱚᱢ ᱨᱮ ᱟᱡ ᱡᱟᱦᱮᱨ ᱜᱟᱲ ᱨᱮ ᱡᱤᱣᱤᱫ ᱵᱚᱸᱜᱟ ᱢᱮᱱᱛᱮ ᱪᱷᱟᱹᱴᱭᱟᱹᱨᱚᱜ ᱠᱟᱱ ᱛᱟᱦᱮᱸᱫ, ᱢᱮᱱᱠᱷᱟᱱ ᱛᱮᱦᱮᱧ ᱚᱱᱟ ᱴᱷᱟᱶ ᱨᱮᱱᱟᱜ ᱟᱥᱮ ᱯᱟᱥᱮ ᱟᱹᱛᱩ ᱠᱷᱚᱱ ᱜᱮ ᱱᱤᱛᱚᱜ ᱛᱤᱡᱩ ᱞᱮᱠᱟ ᱠᱚ ᱦᱚᱴᱟᱜ ᱥᱟᱦᱟ ᱠᱮᱫᱮᱭᱟ, ᱜᱮᱜᱮᱫᱨᱮᱧ ᱞᱮᱠᱟ ᱠᱚ ᱡᱚᱜ ᱥᱟᱦᱟ ᱠᱮᱫᱮᱭᱟ, ᱰᱟᱹᱝᱨᱤ ᱞᱮᱠᱟ ᱠᱚ ᱞᱟᱜᱟ ᱥᱟᱦᱟ ᱠᱮᱫᱮᱭᱟ, ᱥᱮᱛᱟ ᱞᱮᱠᱟ ᱠᱚ ᱠᱩᱫᱟᱹᱣ ᱥᱟᱦᱟ ᱠᱮᱫᱮᱭᱟ, ᱯᱩᱥᱤ ᱞᱮᱠᱟ ᱠᱚ ᱠᱷᱟᱵᱚᱲ ᱥᱟᱦᱟ ᱠᱮᱫᱮᱭᱟ᱾ ᱛᱮᱦᱮᱧ ᱥᱟᱹᱨᱤᱜᱮ ᱥᱟᱱᱟᱢ ᱦᱚᱲ ᱠᱚ ᱩᱨᱩᱢ ᱠᱮᱫᱮᱭᱟ᱾ ᱥᱟᱞᱠᱷᱟᱱ ᱢᱩᱨᱢᱩ ᱥᱚᱢᱟᱡᱽ ᱮ ᱛᱚᱜᱚᱡᱮᱜᱼᱟ, ᱥᱟᱶᱛᱟᱭ ᱵᱚᱜᱚᱡᱮᱜᱼᱟ᱾ ᱛᱮᱦᱮᱧ ᱥᱚᱢᱟᱡᱽ ᱥᱟᱶᱛᱟ ᱨᱮ ᱥᱟᱞᱠᱷᱟᱱ ᱢᱩᱨᱢᱩ ᱞᱮᱠᱟᱱ ᱦᱚᱲ ᱠᱚ ᱛᱟᱦᱮᱸ ᱞᱮᱱᱠᱷᱟᱱ ᱥᱟᱶᱛᱟ ᱥᱚᱢᱟᱡᱽ ᱥᱚᱞᱚᱜ ᱵᱚᱠᱚᱜᱚᱜᱼᱟ᱾ ᱛᱚᱵᱮ ᱩᱭᱦᱟᱹᱨᱮ ᱢᱟ, ᱩᱨᱩᱢᱮ ᱢᱟ ᱟᱨ ᱴᱷᱤᱠᱟᱹᱭ ᱢᱟ ᱥᱟᱱᱟᱢ ᱡᱟᱭᱜᱟ ᱨᱮ ᱥᱟᱶᱛᱟ ᱥᱚᱢᱟᱡᱽ ᱥᱩᱥᱟᱹᱨ ᱩᱰᱷᱟᱹᱣ ᱧᱩᱛᱩᱢ ᱛᱮ ᱢᱤᱫᱴᱟᱝ ᱨᱟᱡᱽᱟᱹᱨᱤ ᱨᱮ ᱨᱟᱪᱟᱜ ᱟᱠᱟᱱᱟᱭ, ᱡᱟᱦᱟᱸᱛᱮ ᱟᱵᱚᱣᱟᱜ ᱥᱟᱶᱛᱟ ᱥᱚᱢᱟᱡᱽ ᱮ ᱪᱷᱤᱢ ᱪᱷᱤᱛᱟᱹᱨ ᱪᱟᱵᱟ ᱠᱟᱜ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱟᱦᱟᱸ ᱛᱤᱱᱟᱹᱜ ᱜᱮ ᱵᱚᱸᱜᱟ ᱵᱩᱨᱩ, ᱥᱮᱵᱟ ᱥᱮᱨᱣᱟ, ᱯᱟᱨᱟᱵᱽ ᱯᱩᱱᱟᱹᱭ ᱢᱮᱱᱟᱜ ᱟᱠᱟᱫ ᱛᱟᱵᱚᱱ, ᱦᱩᱭ ᱫᱟᱲᱮᱭᱟᱜᱼᱟ ᱚᱠᱟ ᱠᱚᱨᱮ ᱛᱟᱭᱚᱢ ᱢᱟᱲᱟᱝ ᱢᱮᱱᱟᱜ ᱟᱠᱟᱫᱼᱟ, ᱛᱚᱵᱮ ᱚᱠᱟ ᱞᱮᱠᱟ ᱵᱚ ᱢᱤᱫᱚᱜᱼᱟ, ᱚᱠᱟ ᱞᱮᱠᱟ ᱨᱮᱵᱚ ᱡᱩᱢᱤᱫᱚᱜᱼᱟ, ᱡᱩᱢᱤᱫ ᱨᱮᱱᱟᱜ ᱦᱚᱨ ᱰᱟᱦᱟᱨ ᱫᱮᱵᱚᱱ ᱯᱟᱸᱡᱟᱭᱟ᱾ ᱡᱟᱦᱟᱸ ᱛᱤᱱᱟᱹᱜ ᱥᱟᱞᱠᱷᱟᱱ ᱢᱩᱨᱢᱩ ᱡᱩᱢᱤᱫ ᱨᱮᱱᱟᱜ ᱠᱟᱛᱷᱟᱭ ᱯᱟᱹᱜᱩᱨᱮᱜᱼᱟ ᱟᱨ ᱵᱟᱝ ᱡᱩᱢᱤᱫ ᱨᱮᱱᱟᱜ ᱵᱟᱠᱷᱮᱬᱮ ᱵᱟᱠᱷᱮᱬᱮᱜᱼᱟ, ᱛᱚᱵᱮ ᱟᱡᱟᱜ ᱠᱟᱹᱢᱤ ᱦᱚᱨᱟ ᱦᱚᱨ ᱫᱤᱥᱟᱹ ᱫᱚ ᱡᱩᱢᱤᱫ ᱟᱨ ᱵᱟᱝ ᱢᱤᱫ ᱫᱚ ᱵᱟᱝ, ᱚᱱᱟ ᱫᱚ ᱪᱷᱤᱢ ᱪᱷᱤᱛᱤᱨ ᱟᱫᱚᱜ ᱟᱯᱟᱫᱚᱜ ᱨᱮᱱᱟᱜ ᱦᱚᱨ ᱰᱟᱦᱟᱨᱮ ᱵᱮᱱᱟᱣ ᱵᱮᱨᱮᱫ ᱟᱵᱚᱱ ᱠᱟᱱᱟ᱾ ᱚᱱᱟᱛᱮ ᱟᱫ ᱵᱟᱝ ᱠᱟᱛᱮ, ᱟᱯᱟᱫ ᱵᱟᱝ ᱠᱟᱛᱮ, ᱦᱟᱱᱛᱮ ᱱᱟᱛᱮ ᱦᱟᱹᱯᱟᱹᱴᱤᱧ ᱵᱟᱝ ᱠᱟᱛᱮ ᱫᱮᱵᱚᱱ ᱢᱤᱫᱚᱜᱼᱟ, ᱫᱮᱵᱚᱱ ᱡᱩᱢᱤᱫᱚᱜᱼᱟ᱾ ᱡᱩᱢᱤᱫ ᱠᱟᱛᱮ ᱢᱤᱫ ᱟᱲᱟᱝ, ᱢᱤᱫ ᱨᱟᱦᱟ ᱫᱮᱵᱚᱱ ᱨᱚᱲ ᱢᱟ, ᱫᱮᱵᱚᱱ ᱥᱮᱨᱮᱧ ᱢᱟ᱾ ᱟᱞᱮ ᱫᱚ ᱢᱟᱹᱡᱷᱤ ᱛᱷᱟᱱ ᱨᱮᱞᱮ ᱵᱚᱸᱜᱟ ᱵᱩᱨᱩᱜᱼᱟ᱾ ᱢᱟᱹᱡᱷᱤ, ᱜᱚᱰᱮᱛ, ᱱᱟᱭᱠᱮ ᱱᱩᱱᱟᱹᱜ ᱫᱤᱱ ᱟᱛᱳ ᱠᱚ ᱪᱟᱞᱟᱣ ᱠᱟᱫᱟ, ᱟᱨ ᱱᱤᱛᱚᱜ ᱫᱚ ᱱᱩᱠᱩ ᱢᱟᱹᱡᱷᱤ ᱯᱟᱨᱟᱱᱤᱠ ᱜᱮ ᱟᱡ ᱫᱚ ᱥᱮᱛᱟ ᱯᱩᱥᱤ ᱞᱮᱠᱟᱭ ᱢᱮᱛᱟ ᱠᱚ ᱠᱟᱱᱟᱭ᱾ ᱟᱡ ᱫᱚ ᱟᱡ ᱜᱮ ᱟᱹᱰᱤ ᱢᱚᱦᱟᱱ ᱵᱮᱠᱛᱤ ᱵᱷᱟᱵᱟᱜ ᱠᱟᱱᱟᱭ᱾ ᱟᱡ ᱫᱚ ᱡᱮᱣᱮᱫ ᱵᱚᱸᱜᱟᱭ ᱞᱟᱹᱭᱚᱜ ᱠᱟᱱᱟᱭ, ᱟᱨ ᱚᱱᱟ ᱡᱮᱣᱮᱫ ᱵᱚᱸᱜᱟ ᱛᱮ ᱡᱟᱦᱮᱨ ᱨᱮ ᱯᱷᱳᱴᱳᱭ ᱫᱚᱦᱚᱭᱮᱫᱟᱭ ᱟᱨᱮ ᱫᱟᱜ ᱫᱩᱞ ᱟᱫᱟᱭ᱾ ᱢᱮᱱᱠᱷᱟᱱ ᱡᱟᱦᱟᱸ ᱫᱤᱥᱚᱢ ᱨᱮ, ᱱᱚᱣᱟ ᱜᱚᱴᱟ ᱵᱷᱟᱨᱚᱛ ᱫᱤᱥᱚᱢ ᱧᱮᱞ ᱛᱟᱵᱚᱱ ᱯᱮ, ᱥᱟᱱᱟᱢ ᱵᱷᱟᱨᱚᱛᱤᱭᱟᱹ ᱠᱚ ᱫᱤᱥᱟᱹᱭ ᱛᱟᱵᱚᱱ ᱯᱮ, ᱟᱵᱚᱨᱮᱱ ᱵᱚᱸᱜᱟ ᱵᱩᱨᱩ ᱠᱚ ᱚᱠᱚᱭ ᱜᱮ ᱵᱟᱠᱚ ᱨᱚᱲᱟ᱾ ᱫᱟᱨᱮ ᱱᱟᱹᱲᱤ ᱫᱷᱤᱨᱤ ᱵᱩᱨᱩ ᱡᱟ ᱠᱤᱪᱷᱩ ᱢᱮᱱᱟᱜ ᱠᱚᱣᱟ, ᱮᱢᱚᱱᱠᱤ ᱫᱩᱨᱜᱟᱹ, ᱞᱚᱠᱠᱷᱤ, ᱠᱟᱨᱛᱤᱠ, ᱡᱟ ᱵᱤᱥᱥᱚᱠᱚᱨᱢᱟ ᱢᱮᱱᱟᱜ ᱠᱚ, ᱚᱠᱚᱭ ᱵᱚᱸᱜᱟ ᱛᱤᱥ ᱦᱚᱸ ᱚᱠᱟᱨᱮ ᱵᱟᱠᱚ ᱨᱚᱲᱟ᱾ ᱢᱮᱱᱠᱷᱟᱱ ᱱᱩᱭ ᱫᱚ ᱡᱮᱣᱮᱫ ᱵᱚᱸᱜᱟᱭ ᱨᱚᱲ ᱮᱫᱟᱭ ᱟᱨ ᱜᱚᱡ ᱵᱚᱸᱜᱟ ᱫᱚ ᱟᱹᱥᱤᱥ ᱠᱚ ᱮᱢᱚᱜᱼᱟ᱾ ᱚᱱᱟᱛᱮ ᱤᱧ ᱫᱚ ᱠᱷᱤᱡᱞᱟᱹᱣ ᱛᱮ ᱞᱟᱹᱞᱟᱹᱭ ᱥᱟᱱᱟᱧ ᱠᱟᱱᱟ, ᱡᱟᱦᱮᱨ ᱵᱚᱸᱜᱟ ᱨᱮ ᱵᱚᱸᱜᱟ ᱵᱚᱱ ᱯᱩᱡᱟᱹᱭᱟ, ᱢᱮᱱᱠᱷᱟᱱ ᱱᱩᱭ ᱡᱮᱣᱮᱫ ᱵᱚᱸᱜᱟ ᱫᱚ ᱥᱟᱱᱟᱢ ᱥᱟᱱᱛᱟᱲ ᱦᱚᱯᱚᱱ᱾ ᱵᱮᱝᱜᱚᱞ ᱫᱤᱥᱚᱢ ᱟᱥᱟᱱᱥᱳᱞ ᱨᱮ ᱱᱩᱭ ᱟᱭᱳ ᱦᱚᱲᱟᱜ ᱟᱲᱟᱝ ᱪᱚᱦᱚᱲᱮᱱᱟ, ᱡᱟᱦᱟᱸ ᱟᱲᱟᱝ ᱟᱸᱡᱚᱢ ᱠᱟᱛᱮ ᱥᱟᱞᱠᱷᱟᱱ ᱢᱩᱨᱢᱩ ᱥᱩᱨᱜᱮ ᱵᱟᱭ ᱫᱟᱲᱮᱭᱟᱫᱼᱟ᱾ ᱱᱩᱠᱩ ᱟᱭᱳ ᱦᱚᱲ ᱜᱮ ᱴᱷᱩᱴᱠᱤ ᱡᱚᱱᱚᱜ ᱛᱮ ᱥᱟᱞᱠᱷᱟᱱ ᱢᱩᱨᱢᱩ ᱱᱩᱱᱟᱹᱜ ᱥᱟᱺᱜᱤᱧ ᱠᱚ ᱚᱡᱚᱜ ᱜᱤᱰᱤ ᱠᱟᱫᱮᱭᱟ, ᱡᱟᱦᱟᱸ ᱫᱚ ᱥᱟᱞᱠᱷᱟᱱ ᱢᱩᱨᱢᱩᱣᱟᱜ ᱪᱩᱯᱤ ᱪᱟᱭᱞᱚᱢ ᱵᱟᱝ ᱠᱷᱚᱱ ᱵᱟᱭ ᱧᱮᱞ ᱞᱮᱱᱟ᱾ ᱢᱟᱲᱟᱝ ᱫᱚᱧ ᱩᱭᱦᱟᱹᱨ ᱵᱟᱲᱟᱭ ᱛᱟᱦᱮᱸᱫ, ᱤᱧ ᱥᱟᱶᱛᱮ ᱟᱹᱰᱤ ᱟᱭᱢᱟ ᱵᱚᱭᱦᱟ ᱜᱚᱢᱠᱮ ᱠᱚᱜᱮ ᱱᱩᱭ ᱤᱫᱤ ᱠᱟᱛᱮ ᱠᱟᱛᱷᱟ ᱠᱚ ᱨᱚᱲ ᱨᱟᱠᱟᱵ ᱛᱟᱦᱮᱸᱫ, ᱢᱮᱱᱠᱷᱟᱱ ᱛᱮᱦᱮᱧ ᱟᱭᱳ ᱦᱚᱲ ᱦᱚᱸᱠᱚ ᱮᱵᱷᱮᱱ ᱮᱱᱟ, ᱡᱟᱦᱟᱸ ᱫᱚ ᱥᱟᱞᱠᱷᱟᱱ ᱢᱩᱨᱢᱩ ᱡᱚᱱᱚᱜ ᱢᱩᱴᱷᱤ ᱥᱟᱵ ᱠᱟᱛᱮ ᱠᱚ ᱠᱩᱫᱟᱹᱣ ᱟᱠᱟᱫᱮᱭᱟ ᱛᱟᱭᱚᱢ ᱛᱟᱭᱚᱢ ᱛᱮ᱾ ᱛᱚᱵᱮ ᱛᱮᱦᱮᱧ ᱜᱮᱜᱮᱫᱨᱮᱧ ᱞᱮᱠᱟ ᱱᱩᱠᱩ ᱟᱭᱳ ᱦᱚᱲ ᱜᱮ ᱴᱷᱩᱴᱠᱤ ᱡᱚᱱᱚᱜ ᱛᱮᱠᱚ ᱡᱚᱜ ᱥᱟᱦᱟ ᱥᱟᱺᱜᱤᱧ ᱠᱮᱫᱮᱭᱟ, ᱡᱟᱦᱟᱸ ᱫᱚ ᱫᱚᱲᱦᱟ ᱵᱟᱭ ᱨᱩᱣᱟᱹᱲ ᱫᱟᱲᱮᱭᱟᱜᱼᱟ ᱚᱱᱟ ᱡᱟᱭᱜᱟ ᱛᱮ, ᱚᱱᱟ ᱴᱷᱟᱶ ᱛᱮ᱾ ᱡᱟᱦᱟᱸᱭ ᱢᱟᱹᱡᱷᱤ ᱵᱟᱵᱟ ᱥᱟᱞᱠᱷᱟᱱ ᱢᱩᱨᱢᱩᱭ ᱦᱮᱸ ᱦᱚᱵᱚᱨ ᱦᱟᱨᱟ ᱢᱟᱨᱟᱝ ᱞᱮᱫᱮᱭᱟ, ᱩᱱᱤ ᱢᱟᱹᱡᱷᱤ ᱵᱟᱵᱟ ᱛᱮᱦᱮᱧ ᱥᱟᱞᱠᱷᱟᱱ ᱢᱩᱨᱢᱩ ᱴᱷᱮᱱᱮ ᱛᱷᱟᱹᱭᱟᱹ ᱛᱩᱢᱵᱩᱫ ᱦᱚᱪᱚᱭᱮᱱᱟ᱾ ᱥᱮᱯᱮᱧ ᱦᱟᱜᱨᱟ ᱢᱟᱨᱮ ᱢᱟᱹᱡᱷᱤ ᱵᱟᱵᱟ ᱛᱟᱦᱮᱱ ᱛᱩᱞᱩᱡ ᱥᱮᱸᱜᱮᱞ ᱢᱟᱹᱡᱷᱤ ᱟᱛᱮ ᱦᱤᱨᱳᱢ ᱟᱫᱮᱭᱟᱭ, ᱟᱨᱦᱚᱸ ᱱᱚᱛᱮ ᱟᱥᱟ ᱥᱮᱸᱜᱮᱞ ᱛᱮ ᱟᱛᱟᱨ ᱛᱚᱨᱚᱡ ᱠᱮᱫᱮᱭᱟᱭ᱾ ᱟᱥᱟ ᱨᱮᱱᱟᱜ ᱥᱮᱸᱜᱮᱞ ᱛᱮ ᱢᱟᱹᱡᱷᱤ ᱯᱟᱨᱜᱟᱱᱟ ᱵᱟᱵᱟ ᱥᱟᱱᱟᱢ ᱠᱚᱠᱚ ᱞᱚᱭᱮᱱ᱾ ᱡᱟᱦᱮᱨ ᱜᱟᱲ ᱨᱮ ᱥᱟᱞᱠᱷᱟᱱ ᱢᱩᱨᱢᱩ ᱡᱤᱣᱤᱫ ᱵᱚᱸᱜᱟ ᱧᱩᱛᱩᱢ ᱛᱮ ᱛᱮᱦᱮᱧ ᱢᱟᱥᱮ ᱵᱚᱞᱚᱭᱮᱱ᱾ ᱛᱚᱵᱮ ᱫᱮᱞᱟᱵᱚᱱ ᱥᱟᱱᱟᱢ ᱠᱚᱵᱚ ᱩᱨᱩᱢᱮ ᱢᱟ, ᱥᱟᱱᱟᱢ ᱠᱚᱵᱚ ᱴᱷᱤᱠᱟᱹᱭᱮ ᱢᱟ, ᱡᱤᱣᱤᱫ ᱵᱚᱸᱜᱟ ᱫᱚ ᱵᱟᱝ ᱠᱟᱱᱟᱭ, ᱱᱩᱭ ᱫᱚ ᱟᱹᱰᱤ ᱢᱟᱨᱟᱝ ᱵᱷᱟᱝᱠᱟᱬᱟ ᱠᱟᱱᱟᱭ, ᱡᱟᱦᱟᱸᱭ ᱫᱚ ᱥᱟᱞᱠᱷᱟᱱ ᱵᱷᱟᱝᱠᱟᱬᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱢᱟᱨᱟᱝ ᱵᱚᱦᱚᱜ ᱥᱟᱞᱠᱷᱟᱱ ᱢᱩᱨᱢᱩ᱾ ᱱᱩᱭ ᱫᱚ ᱟᱹᱰᱤ ᱢᱟᱨᱟᱝ ᱫᱚᱜᱽᱞᱟ, ᱟᱹᱰᱤ ᱢᱟᱨᱟᱝ ᱯᱟᱜᱽᱞᱟ, ᱟᱹᱰᱤ ᱢᱟᱨᱟᱝ ᱠᱚᱠᱞᱚ, ᱟᱹᱰᱤ ᱢᱟᱨᱟᱝ ᱵᱚᱠᱟ, ᱟᱹᱰᱤ ᱢᱟᱨᱟᱝ ᱵᱷᱟᱝᱠᱟᱬᱟ ᱠᱟᱱᱟᱭ᱾ ᱛᱮᱦᱮᱧ ᱱᱩᱭ ᱵᱷᱟᱝᱠᱟᱬᱟ ᱥᱟᱞᱟᱜ ᱜᱟᱛᱮ ᱡᱚᱴᱟᱣ ᱞᱮᱱᱠᱷᱟᱱ ᱡᱚᱛᱚ ᱵᱚ ᱠᱟᱬᱟ ᱠᱟᱹᱬᱤ ᱩᱛᱟᱹᱨᱚᱜᱼᱟ, ᱡᱟᱦᱟᱸᱛᱮ ᱥᱟᱶᱛᱟ ᱥᱚᱢᱟᱡᱽ ᱵᱟᱝ ᱵᱚ ᱧᱮᱞ ᱩᱨᱩᱢᱟ, ᱡᱟᱦᱟᱸᱛᱮ ᱟᱵᱚ ᱮᱴᱟᱜ ᱮᱴᱟᱜ ᱵᱚ ᱵᱮᱸᱜᱮᱫᱟ᱾ ᱮᱴᱟᱜ ᱮᱴᱟᱜ ᱵᱚ ᱵᱮᱸᱜᱮᱫ ᱞᱮᱠᱷᱟᱱ ᱥᱟᱶᱛᱟ ᱥᱚᱢᱟᱡᱽ ᱡᱚᱛᱚᱣᱟᱜ ᱵᱚ ᱛᱚᱜᱚᱡᱟ ᱟᱨ ᱟᱵᱚᱣᱟᱜ ᱡᱚᱛᱚᱣᱟᱜ ᱵᱚ ᱵᱚᱜᱚᱡᱟ᱾ ᱡᱟᱦᱟᱸ ᱛᱤᱱᱟᱹᱜ ᱟᱵᱚᱣᱟᱜ ᱫᱷᱚᱱ ᱥᱚᱢᱯᱚᱛᱤ ᱡᱚᱛᱚᱣᱟᱜ ᱵᱚ ᱦᱤᱨᱤᱡ ᱯᱟᱹᱥᱤᱨᱟ, ᱡᱟᱦᱟᱸᱛᱮ ᱟᱵᱚᱨᱮᱱ ᱦᱟᱯᱲᱟᱢ ᱠᱚᱠᱚ ᱞᱟᱹᱭ ᱦᱚᱴᱚ ᱟᱠᱟᱫ ᱵᱚᱱ ᱦᱚᱨ ᱰᱟᱦᱟᱨ ᱡᱚᱛᱚᱣᱟᱜ ᱵᱚ ᱮᱨᱮᱲᱟ, ᱡᱚᱛᱚᱣᱟᱜ ᱵᱚ ᱮᱛᱚᱢᱟ, ᱡᱚᱛᱚᱣᱟᱜ ᱵᱚ ᱫᱮᱭᱟ ᱜᱤᱰᱤ ᱠᱟᱜᱼᱟ᱾ ᱛᱚᱵᱮ ᱛᱮᱦᱮᱧ ᱵᱟᱝ ᱵᱟᱝ ᱛᱮ ᱵᱟᱹᱭ ᱵᱟᱹᱭ ᱛᱮ ᱥᱟᱱᱟᱢ ᱦᱚᱲ ᱵᱚ ᱴᱷᱤᱠᱟᱹ ᱠᱮᱫᱮᱭᱟ ᱡᱮ ᱥᱟᱞᱠᱷᱟᱱ ᱢᱩᱨᱢᱩ ᱫᱚ ᱚᱠᱟ ᱞᱮᱠᱟᱱ ᱦᱚᱲ ᱠᱟᱱᱟᱭ ᱢᱮᱱᱛᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱥᱚᱜᱮ ᱟᱠᱟᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱯᱮ ᱦᱚᱸ ᱡᱩᱫᱤ ᱯᱮ ᱩᱨᱩᱢ ᱫᱟᱲᱮᱭᱟᱭ ᱠᱟᱱᱟ, ᱟᱯᱮ ᱦᱚᱸ ᱡᱩᱫᱤ ᱯᱮ ᱴᱷᱤᱠᱟᱹ ᱫᱟᱲᱮᱭᱟᱭ ᱠᱟᱱᱟ ᱡᱮ ᱥᱟᱞᱠᱷᱟᱱ ᱢᱩᱨᱢᱩ ᱫᱚᱭ ᱵᱟᱹᱲᱤᱡ ᱜᱮᱭᱟ ᱢᱮᱱᱛᱮ, ᱮᱱᱠᱷᱟᱱ ᱫᱮ ᱨᱩᱣᱟᱹᱲ ᱛᱟᱵᱚᱱ ᱯᱮ ᱥᱮᱫᱟᱭ ᱥᱚᱢᱟᱡᱽ ᱛᱮ, ᱮᱱᱠᱷᱟᱱ ᱫᱮ ᱦᱤᱡᱩᱜ ᱛᱟᱵᱚᱱ ᱯᱮ ᱥᱮᱫᱟᱭ ᱥᱟᱶᱛᱟ ᱛᱮ, ᱡᱟᱦᱟᱸ ᱥᱟᱶᱛᱟ ᱨᱮ, ᱡᱟᱦᱟᱸ ᱥᱚᱢᱟᱡᱽ ᱨᱮ ᱦᱟᱺᱰᱤ ᱪᱚᱰᱚᱨᱚᱜᱼᱟ, ᱡᱟᱦᱟᱸ ᱥᱟᱶᱛᱟ, ᱡᱟᱦᱟᱸ ᱥᱚᱢᱟᱡᱽ ᱨᱮᱱᱟᱜ ᱡᱟᱦᱮᱨ ᱜᱟᱲ ᱨᱮ ᱠᱷᱟᱹᱞᱤ ᱡᱟᱦᱮᱨ ᱨᱮᱱ ᱵᱚᱸᱜᱟ ᱵᱩᱨᱩ ᱮᱠᱞᱟ ᱠᱚ ᱫᱮᱵᱟ ᱥᱮᱵᱟᱜᱼᱟ, ᱡᱟᱦᱟᱸ ᱥᱟᱶᱛᱟ ᱨᱮ, ᱡᱟᱦᱟᱸ ᱥᱚᱢᱟᱡᱽ ᱵᱤᱨ ᱵᱟᱱᱴᱟ ᱮᱠᱞᱟ ᱠᱚ ᱫᱮᱵᱟ ᱥᱮᱵᱟᱜᱼᱟ, ᱫᱮ ᱚᱱᱟ ᱥᱟᱶᱛᱟ, ᱫᱮ ᱚᱱᱟ ᱥᱚᱢᱟᱡᱽ ᱛᱮ ᱦᱮᱡ ᱨᱩᱣᱟᱹᱲᱚᱜ ᱛᱟᱵᱚᱱ ᱯᱮ᱾ ᱥᱮᱫᱟᱭ ᱞᱮᱠᱟ ᱢᱤᱫ ᱠᱟᱛᱮ ᱟᱹᱜᱤᱞ ᱦᱟᱯᱲᱟᱢ ᱠᱚᱣᱟᱜ ᱩᱫᱩᱜ ᱦᱚᱨ ᱰᱟᱦᱟᱨ ᱛᱮ ᱫᱮᱵᱚᱱ ᱥᱮᱱᱚᱜᱼᱟ, ᱵᱟᱵᱚ ᱟᱯᱟᱫᱼᱟ, ᱵᱟᱵᱚ ᱦᱟᱱᱛᱮ ᱱᱟᱛᱮᱜᱼᱟ᱾ ᱚᱱᱟᱛᱤᱧ ᱢᱮᱱᱟ, ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱢᱤᱫᱚᱜ ᱞᱟᱹᱜᱤᱫ, ᱡᱩᱢᱤᱫᱚᱜ ᱞᱟᱹᱜᱤᱫ, ᱵᱩᱜᱤ ᱵᱟᱹᱲᱤᱡ ᱥᱟᱞᱟ ᱵᱟᱪᱷᱟᱣ ᱞᱟᱹᱜᱤᱫ᱾ ᱢᱟ ᱮᱱᱠᱷᱟᱱ ᱵᱩᱜᱤ ᱵᱟᱹᱲᱤᱡ ᱥᱟᱞᱟ ᱵᱟᱪᱷᱟᱣ ᱛᱟᱵᱚᱱ ᱯᱮ ᱟᱨ ᱱᱟᱯᱟᱭ ᱥᱩᱥᱟᱹᱨ ᱥᱟᱶᱛᱟ ᱫᱮ ᱟᱯᱱᱟᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ᱾